ᱪᱷᱮᱱᱟ ᱪᱟᱣᱞᱮ ᱢᱤᱫ ᱫᱷᱟᱣ 15 ᱠᱤᱞᱳ ᱠᱟᱛᱮ ᱧᱟᱢ ᱠᱟᱛᱷᱟ, 8 ᱠᱤᱞᱳ ᱠᱤᱱ ᱮᱢᱟᱫᱤᱧᱟ, ᱟᱫᱚ ᱵᱟᱝᱟ᱾ ᱢᱤᱫ ᱫᱷᱟᱣ ᱜᱮᱠᱤᱱ ᱮᱢ ᱟᱠᱟᱫ ᱢᱮᱭᱟ ᱪᱟᱣᱞᱮ ᱫᱚ? ᱱᱮᱜᱼᱮ ᱱᱤᱭᱟᱹ ᱛᱟᱨ ᱵᱷᱟᱸᱰᱟᱱ ᱤᱧ ᱪᱟᱞᱟᱣ ᱮᱱᱟ ᱪᱚᱱᱫᱚᱨᱯᱩᱨ, ᱚᱸᱰᱮ ᱠᱷᱚᱱ ᱦᱮᱡ ᱠᱟᱛᱮ 8 ᱠᱤᱞᱳᱧ ᱟᱹᱜᱩ ᱠᱟᱜᱼᱟ, ᱟᱫᱚ ᱚᱸᱰᱮ ᱠᱷᱚᱱ ᱫᱚ ᱵᱟᱹᱱᱩᱜᱼᱟ ᱢᱮᱱ ᱠᱮᱭᱟ, ᱦᱩᱲᱩ ᱠᱚ ᱟᱹᱠᱷᱨᱤᱧ ᱪᱟᱵᱟ ᱠᱮᱜᱼᱟ ᱦᱚᱯᱚᱱ᱾ ᱛᱚᱵᱮ ᱜᱟᱛᱮ ᱠᱚ, ᱢᱤᱫᱴᱮᱱ 72 ᱵᱚᱪᱷᱚᱨ ᱨᱮᱱ ᱵᱩᱲᱦᱤ ᱦᱚᱲ, ᱡᱟᱦᱟᱸ ᱫᱚ ᱟᱡ ᱨᱮᱱ ᱠᱚᱲᱟ, ᱡᱟᱦᱟᱸ ᱫᱚ ᱚᱲᱟᱜ ᱠᱷᱚᱱ ᱠᱤᱱ ᱞᱟᱜᱟ ᱩᱰᱩᱠ ᱠᱟᱛᱮ ᱥᱩᱠᱨᱤ ᱵᱟᱲᱟ ᱨᱮᱠᱚ ᱛᱟᱦᱮᱱ ᱠᱟᱛᱮ ᱠᱚ ᱡᱚᱦᱟᱨ ᱜᱮ ᱢᱤᱫᱴᱮᱱ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ᱾ ᱛᱚᱵᱮ ᱜᱟᱛᱮ ᱠᱚ, ᱛᱮᱦᱮᱧ ᱫᱚ ᱟᱹᱰᱤ ᱫᱩᱠ ᱨᱮᱭᱟᱜ ᱠᱟᱛᱷᱟᱧ ᱟᱹᱜᱩ ᱟᱠᱟᱫ ᱛᱟᱵᱚᱱᱟ᱾ ᱛᱚ ᱭᱟᱨ, ᱟᱹᱰᱤ ᱠᱚᱥᱴᱚ ᱥᱮ ᱟᱹᱰᱤ ᱫᱩᱠ᱾ ᱛᱚ ᱪᱚᱞᱚ, ᱚᱱᱟ ᱜᱮ ᱛᱷᱚᱲᱟ ᱜᱟᱱ ᱵᱚᱱ ᱜᱟᱞᱢᱟᱨᱟᱣ ᱞᱮᱜᱮ᱾ ᱢᱤᱫᱴᱮᱱ 72 ᱵᱚᱪᱷᱚᱨ ᱨᱮᱱ ᱵᱩᱲᱦᱤ ᱦᱚᱲ ᱡᱮ ᱟᱹᱰᱤ ᱫᱩᱠ ᱢᱮᱱᱟᱭᱟ ᱥᱮ ᱟᱹᱰᱤ ᱠᱟᱡᱟᱠ ᱟᱡ ᱨᱮᱱ ᱠᱚᱲᱟ ᱥᱮ ᱵᱟᱹᱦᱩ ᱠᱩᱲᱤ ᱟᱹᱰᱤ ᱡᱳᱨ ᱠᱤᱱ, ᱢᱟᱱᱮ, ᱠᱤᱱ ᱞᱟᱜᱟ ᱩᱰᱩᱠ ᱠᱮᱫᱮᱭᱟ ᱚᱲᱟᱜ ᱠᱷᱚᱱ᱾ ᱛᱚ ᱪᱚᱞᱚ, ᱩᱱᱤᱭᱟᱜ ᱠᱟᱛᱷᱟ ᱜᱮ ᱛᱷᱚᱲᱟ ᱛᱷᱚᱲᱟ ᱵᱚᱱ ᱟᱸᱡᱚᱢ ᱞᱮᱜᱮ᱾ ᱪᱟᱣᱞᱮ ᱟᱹᱜᱩᱧ ᱥᱮᱱ ᱮᱱᱟ, ᱪᱟᱣᱞᱮ ᱢᱤᱫ ᱫᱷᱟᱣ 15 ᱠᱤᱞᱳ ᱠᱟᱛᱮ ᱧᱟᱢ ᱠᱟᱛᱷᱟ, 8 ᱠᱤᱞᱳ ᱠᱤᱱ ᱮᱢᱟᱫᱤᱧᱟ, ᱟᱫᱚ ᱵᱟᱝᱟ᱾ ᱢᱤᱫ ᱫᱷᱟᱣ ᱜᱮᱠᱤᱱ ᱮᱢ ᱟᱠᱟᱫ ᱢᱮᱭᱟ ᱪᱟᱣᱞᱮ ᱫᱚ? ᱱᱮᱜᱼᱮ ᱱᱤᱭᱟᱹ ᱛᱟᱨ ᱵᱷᱟᱸᱰᱟᱱ ᱤᱧ ᱪᱟᱞᱟᱣ ᱮᱱᱟ ᱪᱚᱱᱫᱚᱨᱯᱩᱨ, ᱚᱸᱰᱮ ᱠᱷᱚᱱ ᱦᱮᱡ ᱠᱟᱛᱮ 8 ᱠᱤᱞᱳᱧ ᱟᱹᱜᱩ ᱠᱟᱜᱼᱟ, ᱟᱫᱚ ᱚᱸᱰᱮ ᱠᱷᱚᱱ ᱫᱚ ᱵᱟᱹᱱᱩᱜᱼᱟ ᱢᱮᱱ ᱠᱮᱭᱟ, ᱦᱩᱲᱩ ᱠᱚ ᱟᱹᱠᱷᱨᱤᱧ ᱪᱟᱵᱟ ᱠᱮᱜᱼᱟ ᱦᱚᱯᱚᱱ ᱢᱮ, ᱪᱟᱣᱞᱮ ᱦᱚᱸ ᱵᱟᱹᱱᱩᱜ, ᱟᱹᱞᱤᱧ ᱠᱤᱨᱤᱧ ᱠᱟᱛᱮ ᱞᱤᱧ ᱡᱚᱢᱮᱜᱼᱟ᱾ ᱮᱜᱮᱨ ᱠᱮᱜᱼᱟ ᱠᱷᱟᱹᱯᱟᱹᱨᱤᱭᱟᱹ, ᱩᱱᱟᱹᱜ ᱞᱤᱧ ᱱᱮᱭᱟᱣ᱾ ᱠᱟᱛᱷᱟ ᱯᱮ ᱟᱸᱡᱚᱢ ᱠᱮᱫᱟ, ᱱᱚᱜᱼᱚ ᱱᱚᱝᱠᱟ ᱱᱩᱭ ᱵᱩᱲᱦᱤ ᱦᱚᱲ ᱫᱚ ᱱᱚᱜᱼᱚ ᱱᱚᱝᱠᱟ ᱟᱡ ᱨᱮᱱ ᱠᱚᱲᱟ ᱦᱚᱲ ᱥᱮ ᱞᱟᱜᱟ ᱩᱰᱩᱠ ᱠᱮᱫᱮᱭᱟ᱾ ᱟᱨ ᱪᱮᱫ ᱞᱮᱠᱟ ᱱᱚᱜᱼᱚᱭ ᱚᱲᱟᱜ ᱯᱮ ᱧᱮᱞ ᱫᱟᱲᱮᱭᱟᱜ ᱠᱟᱱᱟ, ᱱᱚᱜᱼᱚᱭ ᱪᱮᱫ ᱞᱮᱠᱟ ᱧᱮᱞᱚᱜ ᱠᱟᱱᱟ ᱭᱟᱨ, ᱥᱩᱠᱨᱤ ᱵᱟᱲᱟ ᱠᱷᱚᱱ ᱥᱮ ᱚᱲᱟᱜ ᱠᱷᱚᱱ ᱟᱹᱰᱤ ᱨᱟᱹᱯᱩᱫ ᱨᱟᱹᱯᱩᱫ ᱛᱮ ᱟᱹᱰᱤ ᱠᱚᱥᱴᱚ ᱭᱟᱨ, ᱥᱮ ᱱᱚᱝᱠᱟ ᱫᱚ ᱵᱟᱝ ᱴᱷᱤᱠ ᱠᱟᱱᱟ᱾ ᱟᱨ ᱱᱩᱭ ᱫᱚᱠᱚ ᱞᱟᱜᱟ ᱩᱰᱩᱠ ᱠᱮᱫᱮᱭᱟ᱾ ᱟᱨ ᱛᱚ ᱟᱹᱰᱤ ᱠᱷᱟᱨᱟᱯ, ᱢᱟᱱᱮ, ᱚᱱᱠᱟ ᱜᱮ ᱛᱚ, ᱢᱟᱱᱮ, ᱟᱹᱰᱤ ᱡᱟᱹᱥᱛᱤ ᱦᱚᱲ ᱫᱚ, ᱢᱟᱱᱮ, ᱡᱮ ᱜᱚᱜᱚ ᱟᱨ ᱵᱟᱵᱟ ᱫᱚ ᱛᱟᱭᱚᱢ ᱛᱮᱫᱚ ᱦᱟᱨᱟ ᱵᱩᱨᱩ ᱠᱟᱛᱮ ᱵᱟᱵᱚ ᱧᱮᱞ ᱴᱷᱤᱠᱮᱫ ᱠᱚᱣᱟ ᱥᱮ, ᱚᱱᱠᱟ ᱫᱚ ᱟᱞᱚᱯᱮ ᱠᱟᱹᱢᱤ ᱫᱚ ᱡᱚᱛᱚ ᱦᱚᱲ ᱜᱮ᱾ ᱛᱚ ᱜᱚᱜᱚ ᱟᱨ ᱵᱟᱵᱟ ᱫᱚ ᱧᱮᱞ ᱴᱷᱤᱠ ᱠᱚᱯᱮ᱾ ᱟᱨ ᱛᱚ ᱱᱚᱣᱟ ᱵᱷᱤᱰᱤᱭᱳ ᱨᱮ ᱫᱚ ᱱᱚᱝᱠᱟ ᱦᱩᱭᱱᱟ ᱡᱮ ᱱᱩᱭ ᱵᱩᱲᱦᱤ ᱦᱚᱲ ᱡᱟᱦᱟᱸᱭ ᱦᱩᱭᱩᱜ ᱠᱟᱱᱟ, ᱛᱚ ᱱᱩᱭ ᱵᱩᱲᱦᱤ ᱦᱚᱲ ᱯᱮ ᱧᱮᱞ ᱫᱟᱲᱮᱭᱟᱜ ᱠᱟᱱᱟ, ᱱᱩᱭ ᱫᱚ ᱱᱮᱛᱟᱨ ᱫᱚ ᱪᱟᱣᱞᱮ ᱠᱚᱦᱚᱸ ᱵᱟᱭ ᱧᱟᱢ ᱮᱫᱟ, ᱥᱮ ᱡᱟᱦᱟᱸ ᱫᱚ ᱡᱚᱛᱚ ᱦᱚᱲ ᱵᱚᱱ ᱧᱟᱢ, ᱢᱮᱱᱮᱫ ᱜᱮᱭᱟ ᱥᱮ ᱪᱟᱣᱞᱮ, ᱠᱚᱱᱴᱨᱳᱞ ᱪᱟᱣᱞᱮ ᱵᱚᱱ ᱧᱟᱢ ᱮᱫᱟ᱾ ᱛᱚ ᱱᱩᱭ ᱦᱚᱸ ᱠᱚᱱᱴᱨᱳᱞ ᱪᱟᱣᱞᱮ ᱧᱟᱢᱮᱫ ᱛᱟᱦᱮᱱᱟ, ᱢᱟᱱᱮ, 15 ᱠᱤᱞᱳ, ᱟᱫᱚ ᱱᱤᱛᱚᱜ ᱫᱚ ᱚᱱᱟ ᱠᱚ ᱵᱷᱟᱜᱽ ᱮᱫ ᱛᱟᱭᱟ ᱥᱮ 8 ᱠᱤᱞᱳ ᱜᱮ ᱧᱟᱢ ᱮᱫᱟ᱾ ᱛᱚ ᱱᱚᱣᱟ ᱵᱷᱤᱰᱤᱭᱳ ᱡᱟᱹᱥᱛᱤ ᱵᱷᱟᱭᱨᱟᱞ ᱛᱟᱵᱚᱱ ᱯᱮ, ᱟᱨ ᱱᱤᱝᱠᱟ ᱜᱮ ᱛᱚ ᱱᱚᱣᱟ ᱵᱷᱤᱰᱤᱭᱳ ᱡᱟᱹᱥᱛᱤ ᱵᱷᱟᱭᱨᱟᱞ ᱛᱟᱵᱚᱱ ᱯᱮ, ᱟᱨ ᱱᱚᱝᱠᱟ ᱠᱚ ᱠᱟᱹᱢᱤᱭᱮᱫᱟ᱾ ᱟᱨ ᱜᱚᱜᱚ ᱵᱟᱵᱟ ᱫᱚ ᱭᱟᱨ ᱩᱱᱟᱹᱜ ᱠᱚᱥᱴᱚ ᱛᱮ ᱦᱟᱨᱟᱭᱮᱫ ᱢᱮᱭᱟ ᱟᱢ, ᱩᱱᱟᱹᱜ ᱠᱟᱹᱴᱤᱡ ᱠᱷᱚᱱ ᱟᱢᱟᱜ ᱛᱮᱱ ᱡᱚᱛᱚᱭ ᱪᱤᱠᱟᱹᱭ, ᱟᱢ ᱞᱟᱹᱜᱤᱫ ᱡᱚᱛᱚᱭ ᱪᱤᱠᱟᱹᱭᱮᱫᱟ, ᱟᱨ ᱱᱚᱜᱼᱚ ᱱᱚᱝᱠᱟ ᱟᱢ ᱫᱚᱢ ᱦᱟᱨᱟ ᱵᱩᱨᱩ ᱠᱟᱛᱮ ᱫᱚ ᱱᱚᱜᱼᱚ ᱱᱚᱝᱠᱟ ᱜᱚᱜᱚ ᱵᱟᱵᱟ ᱫᱚ, ᱢᱟᱱᱮ, ᱠᱚ ᱜᱤᱰᱤ ᱠᱚ ᱠᱟᱱᱟ ᱟᱹᱰᱤ ᱡᱟᱹᱥᱛᱤ ᱦᱚᱲ ᱫᱚ᱾ ᱚᱱᱠᱟ ᱫᱚ ᱟᱞᱚᱯᱮ ᱠᱟᱹᱢᱤ ᱛᱟᱵᱚᱱᱟ ᱭᱟᱨ, ᱵᱩᱫᱽᱫᱷᱤ ᱦᱩᱫᱤᱥᱚᱜ ᱯᱮ᱾ ᱜᱚᱜᱚ ᱟᱨ ᱵᱟᱵᱟ ᱫᱚ ᱩᱱᱟᱹᱜ ᱠᱚᱥᱴᱚ ᱛᱮᱠᱚ ᱦᱟᱨᱟᱭᱮᱫ, ᱢᱟᱱᱮ, ᱵᱚᱱᱟ, ᱟᱨ ᱱᱚᱜᱼᱚ ᱱᱚᱝᱠᱟ ᱠᱟᱹᱢᱤ ᱫᱚ ᱵᱟᱝ ᱴᱷᱤᱠ ᱠᱟᱱᱟ᱾ ᱥᱮ ᱟᱢ ᱦᱚᱸ ᱟᱢᱟᱜ ᱵᱤᱫᱟᱹᱞ ᱨᱮ ᱟᱢ ᱜᱮᱢ ᱵᱩᱡᱷᱟᱹᱣᱟ ᱡᱮ ᱤᱧ ᱦᱚᱸ ᱢᱤᱫᱴᱮᱱ ᱠᱚᱲᱟ ᱜᱤᱫᱽᱨᱟᱹᱧ ᱦᱟᱨᱟ ᱞᱮᱠᱷᱟᱱ, ᱛᱚ ᱤᱱᱟᱹ ᱛᱮᱜᱮ ᱟᱢ ᱦᱚᱸᱢ ᱵᱩᱡᱷᱟᱹᱣᱟ, ᱟᱨ ᱩᱱᱤ ᱚᱱᱠᱟ ᱞᱮᱢ ᱠᱷᱟᱱ ᱟᱢ ᱜᱮ, ᱛᱚ ᱟᱢ ᱜᱮ ᱪᱮᱫ ᱞᱮᱠᱟᱢ ᱟᱹᱭᱠᱟᱹᱣ ᱠᱮᱭᱟ? ᱛᱚ ᱚᱱᱟ ᱠᱷᱟᱹᱛᱤᱨ ᱢᱮᱱᱟ, ᱜᱚᱜᱚ ᱟᱨ ᱵᱟᱵᱟ ᱫᱚ ᱟᱢ ᱫᱚ ᱠᱟᱹᱴᱤᱡ ᱨᱮᱠᱤᱱ ᱡᱚᱛᱚᱱ ᱢᱮᱭᱟ, ᱟᱨ ᱟᱢ ᱫᱚ ᱜᱚᱜᱚ ᱟᱨ ᱵᱟᱵᱟ ᱫᱚ ᱵᱩᱲᱦᱤ ᱥᱚᱢᱚᱭ ᱡᱚᱛᱚᱱ ᱠᱤᱱ ᱢᱮ᱾ ᱛᱚ ᱱᱚᱣᱟ ᱵᱷᱤᱰᱤᱭᱳ ᱡᱟᱹᱥᱛᱤ ᱜᱮ ᱵᱷᱟᱭᱨᱟᱞ ᱛᱟᱵᱚᱱ ᱯᱮ, ᱟᱨ ᱱᱚᱝᱠᱟ ᱫᱚ ᱟᱞᱚᱯᱮ ᱠᱟᱹᱢᱤ ᱛᱟᱵᱚᱱᱟ ᱡᱚᱛᱚ ᱦᱚᱲ᱾ ᱛᱚ ᱢᱟ ᱛᱚᱵᱮ ᱡᱚᱦᱟᱨ ᱜᱮ, ᱟᱨ ᱵᱚᱱ ᱧᱟᱯᱟᱢᱟ᱾